ᱢᱮᱱᱟᱜᱼᱟ, ᱫᱤᱠᱩ ᱫᱚ ᱵᱟᱝ ᱠᱚ ᱜᱩᱡᱩᱜᱼᱟ, ᱢᱟᱱᱚᱛᱟᱱ ᱫᱚᱠᱚ ᱜᱩᱡᱩᱜᱼᱟ᱾ ᱤᱧ ᱫᱚ ᱩᱱᱤ ᱨᱮᱱ ᱢᱟᱨᱟᱝᱤᱡ ᱵᱟᱹᱵᱩ ᱥᱮ ᱠᱚᱲᱟ ᱜᱤᱫᱽᱨᱟᱹ᱾ ᱧᱩᱛᱩᱢ ᱫᱚ? ᱫᱷᱚᱱᱤᱨᱟᱢ ᱥᱚᱨᱮᱱ᱾ ᱦᱟᱯᱟᱱᱤ ᱞᱮᱠᱟ ᱛᱟᱦᱮᱸ ᱠᱟᱱ ᱛᱟᱭᱟ᱾ ᱨᱟᱱ ᱢᱩᱨᱜᱟᱹᱱ ᱠᱚᱦᱚᱸᱭ ᱡᱚᱢ ᱤᱫᱤᱭᱮᱫ ᱛᱟᱦᱮᱱᱟ, ᱛᱚ ᱰᱟᱠᱛᱟᱨᱤ ᱨᱟᱱ ᱠᱚᱫᱚ ᱵᱟᱭ ᱠᱩᱥᱤᱭᱟᱜ ᱠᱟᱱ ᱛᱟᱦᱮᱱᱟ᱾ ᱚᱱᱟᱜᱮ ᱰᱟᱠᱛᱟᱨ ᱡᱚᱭᱫᱮᱵ ᱥᱚᱨᱮᱱ ᱦᱚᱞᱟᱱᱚᱜ ᱜᱮ ᱫᱮᱠᱷᱟᱣ ᱟᱫᱮ ᱦᱩᱭ ᱛᱟᱦᱮᱱᱟ᱾ ᱟᱫᱚ ᱩᱱᱤᱭ ᱢᱮᱱᱫᱟ, "ᱫᱷᱚᱱᱤᱨᱟᱢ ᱫᱟ, ᱟᱢ ᱵᱟᱵᱟᱣᱟᱜ ᱚᱵᱚᱥᱛᱷᱟ ᱫᱚ ᱟᱹᱰᱤ ᱠᱷᱟᱨᱟᱯ ᱜᱮᱭᱟ, ᱟᱹᱰᱤ ᱠᱚᱢ ᱦᱟᱨᱴᱵᱤᱴ ᱢᱮᱱᱟᱜ ᱛᱟᱭᱟ, ᱱᱩᱭ ᱫᱚ ᱞᱚᱜᱚᱱ ᱯᱮᱥᱢᱮᱠᱟᱨ ᱫᱚᱨᱠᱟᱨᱟᱭ ᱠᱟᱱᱟ ᱞᱟᱜᱟᱣ ᱞᱟᱹᱜᱤᱫ᱾" ᱚᱱᱟ ᱞᱟᱜᱟᱣ ᱞᱟᱹᱜᱤᱫ ᱜᱮ ᱫᱩᱨᱜᱟᱹᱯᱩᱨ ᱥᱮᱫ ᱤᱫᱤ ᱨᱮᱱᱟᱜ ᱞᱮ ᱵᱮᱵᱚᱥᱛᱷᱟᱭᱮᱫ ᱛᱟᱦᱮᱱᱟ᱾ ᱚᱱᱟ ᱛᱤᱱᱟᱹᱜ ᱛᱟᱹᱨᱤᱠᱷ? ᱚᱱᱟ ᱫᱚ 7 ᱛᱟᱹᱨᱤᱠᱷ, ᱦᱚᱞᱟᱱᱚᱜ, 7 ᱮᱯᱨᱤᱞ 2023᱾ ᱟᱞᱮ ᱯᱮ ᱵᱚᱭᱦᱟ, ᱤᱧ ᱫᱚ ᱢᱟᱨᱟᱝᱤᱡ, ᱤᱧᱟᱹᱜ ᱞᱮᱸᱜᱟ ᱫᱷᱟᱨᱮ ᱨᱮ ᱛᱟᱞᱟᱭᱤᱡ, ᱚᱱᱟ ᱠᱷᱚᱡ ᱚᱱᱟ ᱢᱩᱪᱟᱹᱫ ᱨᱮ ᱦᱩᱰᱤᱧ᱾ ᱟᱨ ᱟᱞᱮ ᱨᱮᱱ ᱜᱮ ᱯᱮᱭᱟ ᱚᱲᱟᱜ ᱜᱚᱢᱠᱮ ᱠᱚ ᱛᱟᱞᱮ, ᱟᱨ ᱚᱱᱟ ᱥᱟᱶᱛᱮ ᱜᱤᱫᱟᱹᱨ ᱯᱤᱫᱟᱹᱨ ᱠᱚ ᱢᱮᱱᱟᱜ ᱠᱚ ᱛᱟᱞᱮᱭᱟ᱾ ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱠᱟᱱᱩᱨᱟᱢ ᱥᱚᱨᱮᱱ᱾ ᱡᱟᱦᱟᱸᱭ ᱜᱩᱨ ᱨᱮᱱ ᱟᱯᱩᱧ ᱜᱚᱢᱚᱥᱛᱟ ᱯᱨᱚᱥᱟᱫᱽ ᱥᱚᱨᱮᱱ ᱨᱮᱱ ᱛᱟᱞᱟᱭᱤᱡ ᱠᱚᱲᱟ ᱜᱤᱫᱟᱹᱨ᱾ ᱦᱮᱸ, ᱢᱮᱥᱮᱡᱽ ᱮ ᱮᱢ ᱦᱚᱴᱚ ᱠᱟᱜᱼᱟ ᱱᱤᱝᱠᱟᱹ᱾ ᱩᱱᱤ ᱫᱚ ᱰᱟᱭᱨᱤ ᱚᱞ ᱫᱚ ᱱᱚᱣᱟᱭ ᱢᱮᱱᱮᱫ ᱛᱟᱦᱮᱱᱟ ᱡᱮ ᱰᱟᱭᱨᱤ ᱫᱚ ᱟᱢ ᱱᱤᱡᱮ ᱢᱤᱫᱴᱟᱝ ᱵᱷᱟᱜᱮ ᱰᱟᱦᱟᱨ ᱛᱮ ᱵᱟᱜᱟᱣ ᱢᱮᱭᱟ᱾ ᱛᱮᱦᱮᱧ ᱡᱟᱦᱟᱸ ᱠᱚᱢ ᱠᱟᱹᱢᱤ ᱠᱮᱜᱼᱟ, ᱚᱱᱟᱢ ᱚᱞ ᱠᱮᱫᱟ, ᱜᱟᱯᱟ ᱡᱟᱦᱟᱸ ᱠᱚᱢ ᱠᱟᱹᱢᱤ ᱠᱮᱫᱟ, ᱚᱱᱟ, ᱚᱨᱛᱷᱟᱛ ᱫᱤᱱᱟᱹᱢ ᱫᱤᱱ ᱟᱢ ᱡᱟᱦᱟᱸ ᱠᱚᱢ ᱠᱟᱹᱢᱤ ᱠᱟᱱᱟ, ᱚᱱᱟ ᱠᱚᱜᱮ ᱚᱞ ᱢᱮ᱾ ᱚᱨᱛᱷᱟᱛ ᱟᱢᱟᱜ ᱚᱞ ᱟᱢᱛᱮ ᱡᱚᱠᱷᱚᱱᱮᱢ ᱯᱟᱲᱦᱟᱣ ᱧᱮᱞᱟᱢ, ᱩᱱ ᱡᱚᱠᱷᱚᱱᱮᱢ ᱵᱩᱡᱷᱟᱹᱣ ᱧᱟᱢᱟ, ᱤᱧᱟᱹᱜ ᱱᱚᱣᱟ ᱠᱟᱹᱢᱤ ᱫᱚ ᱵᱟᱹᱲᱤᱡ ᱦᱩᱭ ᱠᱟᱱᱟ, ᱱᱚᱣᱟᱴᱟᱜ ᱫᱚ ᱴᱷᱤᱠ ᱦᱩᱭ ᱠᱟᱱᱟ᱾ ᱟᱫᱚ ᱚᱱᱟ ᱰᱟᱭᱨᱤ ᱚᱞ ᱛᱟᱞᱟ ᱛᱮᱜᱮ ᱟᱢᱮ ᱥᱚᱡᱟᱜᱽ ᱪᱮᱴᱷᱟ ᱢᱮᱭᱟ ᱡᱮ ᱤᱧ ᱫᱚ ᱛᱟᱦᱚᱞᱮ ᱱᱩᱱᱟᱹᱜ ᱫᱤᱱ ᱱᱚᱣᱟ ᱱᱚᱣᱟ ᱠᱚᱫᱚ, ᱱᱚᱣᱟ ᱱᱚᱣᱟ ᱰᱮᱴ ᱨᱮᱱᱟᱝ ᱠᱟᱹᱢᱤ ᱠᱚᱫᱚ ᱤᱧᱟᱹᱜ ᱫᱚ ᱵᱟᱹᱲᱤᱡ ᱛᱮ ᱥᱮᱱ ᱟᱠᱟᱱᱟ, ᱟᱨ ᱱᱚᱣᱟ ᱠᱚᱫᱚ ᱥᱚᱴᱷᱤᱠᱟᱜ ᱨᱮ ᱥᱮᱱ ᱠᱟᱱᱟ᱾ ᱚᱱᱟᱛᱮ ᱩᱱᱤ ᱫᱚ ᱫᱤᱱᱟᱹᱢ ᱫᱤᱱ ᱰᱟᱭᱨᱤ ᱚᱞᱚᱜ ᱨᱮᱫᱚ ᱠᱷᱩᱵ ᱜᱮ ᱩᱱᱤᱭᱟᱜ ᱤᱭᱟᱹ ᱛᱟᱦᱮᱸ ᱞᱮᱱᱟ, ᱢᱟᱱᱮ ᱦᱚᱲ ᱚᱞᱚᱜ ᱮ ᱢᱮᱛᱟ ᱠᱚᱣᱟ ᱥᱮ ᱟᱡ ᱮ ᱚᱞᱟ ᱰᱟᱭᱨᱤ᱾ ᱚᱞ ᱠᱷᱚᱱ ᱜᱮ ᱢᱟᱱᱮ ᱩᱫᱽᱜᱟᱹᱣ ᱧᱟᱢ᱾ ᱢᱩᱪᱟᱹᱫ ᱨᱮ ᱪᱮᱫ ᱠᱚᱭ ᱚᱞ ᱦᱚᱴᱚ ᱠᱟᱫᱟ? ᱢᱩᱪᱟᱹᱫ ᱨᱮ ᱚᱞ ᱦᱚᱴᱚ ᱠᱟᱫᱟᱭ, ᱮᱠᱷᱚᱱᱳ ᱢᱟᱱᱮ ᱦᱚᱞᱟ ᱠᱷᱚᱱ ᱫᱚ ᱚᱱᱠᱟ ᱵᱮᱥᱛᱚ ᱛᱟᱦᱮᱸ ᱠᱷᱟᱹᱛᱤᱨ ᱢᱟᱱᱮ ᱵᱷᱟᱞᱤ ᱴᱷᱤᱠ ᱵᱟᱹᱧ ᱯᱟᱲᱦᱟᱣ ᱧᱮᱞ ᱠᱟᱜᱼᱟ ᱮᱠᱷᱚᱱᱳ᱾ ᱚᱱᱮ ᱡᱮ ᱟᱵᱚ ᱠᱚ ᱥᱟᱢᱟᱝ ᱨᱮᱜᱮ ᱚᱱᱮ ᱢᱤᱫ ᱜᱷᱟᱹᱲᱤᱡ ᱩᱴᱠᱟᱹᱣ ᱧᱮᱞ ᱦᱩᱭᱩᱜ ᱠᱟᱱ ᱛᱟᱦᱮᱱᱟ᱾ ᱟᱫᱚ ᱚᱱᱟ ᱯᱨᱚᱛᱷᱚᱢ ᱨᱮᱱᱟᱜ ᱢᱚᱴᱮ ᱵᱟᱨ ᱞᱟᱭᱤᱱᱤᱧ ᱧᱮᱞ ᱛᱤᱭᱳᱜ ᱠᱮᱜᱼᱟ᱾ ᱟᱫᱚ ᱚᱱᱟ ᱥᱮᱱᱥ ᱫᱚ ᱦᱟᱱᱟ ᱤᱭᱟᱹ ᱠᱷᱚᱡ ᱦᱮᱡ ᱟᱹᱫᱤᱧᱟ, ᱚᱱᱟ ᱫᱚ ᱵᱟᱝ ᱪᱷᱟᱯᱟ ᱟᱠᱟᱱ ᱛᱟᱭᱟ᱾ ᱢᱤᱫ ᱡᱚᱠᱷᱚᱡ ᱚᱞ ᱞᱮᱫᱟᱭ ᱡᱮ ᱩᱱ ᱫᱚ ᱟᱡ ᱫᱚ ᱢᱚᱫᱷᱩᱯᱩᱨ ᱥᱠᱩᱞ ᱨᱮ ᱢᱟᱪᱮᱛᱚᱜ ᱠᱟᱱ ᱛᱟᱦᱮᱱᱟ᱾ ᱩᱱ ᱫᱚ ᱠᱷᱨᱤᱥᱴᱟᱱ ᱢᱤᱥᱚᱱᱟᱨᱤ ᱠᱚᱣᱟᱜ ᱚᱱᱟ ᱥᱤᱠᱷᱱᱟᱹᱛ ᱯᱟᱥᱱᱟᱣ ᱨᱮᱱᱟᱝ ᱵᱮᱯᱟᱨ ᱛᱟᱦᱮᱸ ᱞᱮᱱᱟ᱾ ᱟᱫᱚ ᱟᱡ ᱦᱚᱸ ᱟᱠᱚ ᱫᱷᱚᱨᱚᱢ ᱛᱮᱠᱚ ᱤᱫᱤᱭᱮ ᱨᱮᱱᱟᱜ ᱠᱩᱨᱩᱢᱩᱴᱩ ᱩᱱ ᱚᱠᱛᱮ ᱛᱟᱦᱮᱸ ᱞᱮᱱ ᱛᱟᱠᱚᱣᱟ᱾ ᱩᱱ ᱫᱚ ᱵᱟᱵᱟ ᱫᱚᱭ ᱛᱟᱦᱮᱱ ᱠᱟᱱ ᱛᱟᱦᱮᱸᱫ ᱪᱤᱯᱤᱫᱟ ᱨᱮ᱾ ᱟᱫᱚ ᱩᱱᱠᱩ ᱫᱚᱠᱚ ᱢᱮᱱ ᱦᱚᱪᱚᱭᱮᱫᱼᱟ ᱡᱮ ᱟᱞᱮ ᱫᱚ ᱪᱟᱸᱫᱚ ᱵᱚᱸᱜᱟ ᱴᱷᱮᱱ ᱠᱚᱭ ᱠᱟᱛᱮᱫ ᱞᱮ ᱡᱚᱢᱟ᱾ ᱠᱷᱨᱤᱥᱴᱟᱱ ᱫᱷᱚᱨᱢᱟᱵᱚᱞᱚᱢᱵᱤ ᱤᱭᱟᱹ ᱫᱚᱠᱚ ᱢᱮᱱ ᱦᱚᱪᱚᱭᱮᱫᱼᱟ᱾ ᱟᱨ ᱟᱵᱚ ᱦᱚᱲ ᱫᱚ ᱢᱮᱱ ᱦᱚᱪᱚᱭᱮᱫᱼᱟ ᱡᱮ ᱟᱞᱮ ᱫᱚ ᱠᱟᱹᱢᱤ ᱠᱟᱛᱮᱫ ᱞᱮ ᱡᱚᱢᱟ᱾ ᱟᱫᱚ ᱦᱚᱸᱜᱼᱚ ᱱᱚᱝᱠᱟ ᱠᱟᱛᱮᱫ ᱜᱮ ᱢᱤᱫᱴᱟᱝ ᱤᱭᱟᱹ ᱞᱮᱠᱟ ᱚᱞ ᱛᱟᱦᱮᱸ ᱞᱮᱱ ᱛᱟᱭᱟ, ᱚᱱᱟ ᱫᱚ ᱪᱷᱟᱯᱟ ᱫᱚ ᱵᱟᱝ ᱪᱷᱟᱯᱟ ᱥᱚᱫᱚᱨ ᱠᱟᱱᱟ᱾ ᱢᱤᱫ ᱚᱱᱠᱟᱱ ᱟᱡᱨᱮᱱ ᱜᱟᱛᱮ ᱜᱮ ᱮᱢ ᱠᱟᱣᱫᱮᱭᱟ ᱩᱱᱤ, ᱟᱫᱚ ᱪᱷᱟᱯᱟ ᱦᱚᱪᱚ ᱠᱟᱜᱼᱟᱭ ᱥᱮ ᱵᱟᱭ ᱪᱷᱟᱯᱟ ᱦᱚᱪᱚ ᱠᱟᱜᱼᱟ᱾ ᱟᱫᱚ ᱚᱱᱮ ᱚᱱᱟ ᱥᱮᱱᱥ ᱤᱫᱤ ᱠᱟᱛᱮ ᱜᱮ ᱩᱱᱤ ᱴᱷᱮᱡ ᱡᱟᱦᱟᱸ ᱠᱟᱛᱷᱟ ᱜᱟᱞᱢᱟᱨᱟᱣ ᱠᱚᱧ ᱟᱸᱡᱚᱢ ᱠᱟᱜᱼᱟ, ᱚᱱᱟ ᱨᱮᱱᱟᱝ ᱜᱮ ᱦᱚᱭᱛᱳ ᱯᱨᱚᱛᱷᱚᱢ ᱚᱱᱟ ᱵᱟᱨᱭᱟ ᱞᱟᱭᱤᱱ ᱫᱚ ᱚᱱᱟ ᱨᱮᱱᱟᱜ ᱦᱤᱱᱴᱥ ᱠᱟᱱᱟ᱾ ᱚᱱᱮ ᱡᱮ ᱯᱨᱚᱛᱷᱚᱢ ᱨᱮ ᱪᱮᱫ ᱞᱮᱠᱟ ᱢᱮᱱᱟᱜᱼᱟ, ᱫᱤᱠᱩ ᱫᱚ ᱵᱟᱝ ᱠᱚ ᱜᱩᱡᱩᱜᱼᱟ, ᱟᱨ ᱢᱟᱱᱚᱛᱟᱱ ᱠᱚᱫᱚ ᱠᱚ ᱜᱩᱡᱩᱜᱼᱟ᱾ ᱛᱟᱨᱯᱚᱨᱮ ᱟᱨᱚ ᱢᱚᱴᱟᱢᱩᱴᱤ 7-8 ᱞᱟᱭᱤᱱ ᱜᱟᱱ ᱚᱞ ᱢᱮᱱᱟᱜᱼᱟ, ᱡᱟᱦᱟᱸ ᱫᱚ ᱵᱷᱟᱜᱮ ᱴᱷᱤᱠ ᱵᱟᱝ ᱠᱚᱭᱚᱜ ᱴᱷᱟᱹᱣᱠᱟᱹᱜ ᱠᱷᱟᱡ ᱚᱞ ᱵᱟᱝ ᱯᱟᱲᱦᱟᱣ᱾ ᱟᱢᱟᱜ ᱧᱩᱛᱩᱢ? ᱤᱧᱟᱹᱜ ᱧᱩᱛᱩᱢ ᱫᱚ ᱥᱟᱹᱫᱷᱩᱨᱟᱢ ᱥᱚᱨᱮᱱ᱾ 7/4/2023᱾ ᱫᱤᱠᱩ ᱫᱚ ᱵᱟᱝ ᱠᱚ ᱜᱩᱡᱩᱜᱼᱟ᱾ ᱱᱚᱣᱟ ᱪᱮᱫ ᱠᱟᱱᱟ? ᱥᱟᱱᱛᱟᱲ ᱫᱚᱠᱚ ᱜᱩᱡᱩᱜᱼᱟ᱾ ᱤᱧ ᱦᱚᱸ ᱚᱞ ᱯᱟᱲᱦᱟᱣ ᱠᱟᱛᱤᱧ ᱫᱤᱠᱩ᱾ ᱱᱚᱝᱠᱟᱭ ᱚᱞ ᱠᱟᱫᱟ, ᱫᱤᱠᱩ ᱫᱚ ᱵᱟᱝ ᱠᱚ ᱜᱩᱡᱩᱜᱼᱟ, ᱥᱟᱱᱛᱟᱲ ᱫᱚᱠᱚ ᱜᱩᱡᱩᱜᱼᱟ᱾ ᱤᱧ ᱦᱚᱸ ᱚᱞᱚᱜ ᱯᱟᱲᱦᱟᱣ ᱠᱟᱛᱤᱧ ᱫᱤᱠᱩ ᱩᱛᱟᱹᱨᱚᱜᱼᱟ᱾ ᱜᱩᱡᱩᱜ ᱫᱚ ᱫᱚᱢᱮᱧ ᱵᱚᱛᱚᱨᱚᱜ ᱠᱟᱱ ᱛᱟᱦᱮᱸ ᱠᱟᱱᱟ᱾ ᱜᱚᱡ ᱞᱮᱱᱠᱷᱟᱱ ᱟᱭᱳ ᱵᱟᱵᱟ ᱵᱚᱭᱦᱟ ᱢᱤᱥᱨᱟ ᱯᱟᱲᱟ ᱯᱩᱲᱥᱤ ᱦᱚᱲ ᱵᱟᱹᱧ ᱧᱮᱞ ᱠᱚᱣᱟ᱾ ᱵᱚᱭᱮᱥ ᱵᱟᱹᱲᱛᱤᱭᱮᱱ ᱠᱷᱟᱱ ᱫᱚᱢᱮᱧ ᱞᱟᱸᱜᱟᱜᱼᱟ᱾ ᱦᱟᱹᱯᱟᱹᱱᱤ ᱛᱤᱧ ᱦᱮᱸᱥᱨᱟᱜᱼᱟ᱾ ᱱᱮᱵᱮᱛᱟᱨ ᱫᱩᱧ ᱢᱮᱱᱟ, ᱜᱚᱡ ᱜᱚᱫᱚᱜ ᱢᱟᱹᱧ ᱥᱮ, ᱞᱮᱴᱷᱟ ᱪᱟᱵᱟᱜᱼᱟ᱾ ᱪᱮᱠᱤᱝ ᱯᱩᱞᱤᱥ ᱠᱚ ᱠᱩᱞᱤᱧ ᱠᱟᱱᱟ, "ᱠᱚᱛᱚ ᱵᱚᱭᱚᱥ? 80, 90, 100? কোনটা, যেটা ধরবেন? ঘরে বসে থাকবেন, বসে থাকতেই যাচ্ছি। ঘরে বসে থাকলে মরে যাব। উদলবনি ঘরে কেউ যায় না। খেরোয়ালডি, বান্দোয়ান, কুইলাপাল যাওয়ার 4 কিলোমিটার পূর্বে সব সময় কেউ না কেউ দেখা করতে আসে।" ᱱᱮᱜᱼᱮ ᱱᱤᱭᱟᱹ ᱴᱩᱠᱩ ᱚᱞ ᱠᱟᱛᱮ, ᱦᱮᱸ? 7 ᱛᱟᱹᱨᱤᱠᱷ, 7/4/2023᱾ ᱦᱮᱸ, ᱦᱚᱞᱟ ᱥᱮᱛᱟᱜ᱾